ᱱᱚᱰᱮ ᱠᱷᱚᱱᱟᱜ ᱟᱹᱰᱤ ᱠᱚᱥᱴᱚ ᱛᱮᱞᱮ ᱯᱟᱨᱚᱢ ᱟᱠᱟᱱᱟ ᱛᱟᱵᱚᱱ, ᱱᱚᱰᱮ ᱵᱷᱩᱜᱟᱹᱜ ᱢᱟ ᱱᱚᱜᱼᱚᱭ᱾ ᱦᱟᱯᱮ ᱱᱚᱣᱟ ᱯᱟᱹᱪᱷᱞᱟᱹ ᱠᱷᱚᱱᱟᱜ ᱱᱚᱰᱮ ᱢᱟᱱᱮ ᱪᱮᱫ ᱞᱮᱠᱟ ᱩᱸᱜᱩᱫ ᱠᱟᱛᱮ ᱠᱚ ᱵᱚᱞᱚᱱ ᱠᱟᱱᱟ, ᱢᱤᱢᱤᱫ ᱦᱚᱲ ᱜᱮ, ᱢᱤᱢᱤᱫ ᱦᱚᱲ ᱜᱮᱢ ᱯᱟᱨᱚᱢ ᱠᱮᱭᱟ, ᱢᱤᱢᱤᱫ ᱦᱚᱲ ᱜᱮᱢ ᱯᱟᱨᱚᱢ ᱠᱮᱭᱟ᱾ ᱱᱚᱜᱼᱚᱭ ᱛᱟᱨᱟ ᱱᱩᱭ ᱛᱟᱨᱟ ᱟᱡ ᱦᱚᱸ ᱚᱱᱮ ᱯᱷᱳᱴᱳᱭ ᱨᱟᱠᱟᱵ ᱛᱟᱨᱟᱭᱮᱫᱼᱟ, ᱡᱟᱦᱟᱸ ᱪᱮ ᱢᱟᱱᱮ ᱩᱱᱤ ᱛᱟᱞᱮ ᱡᱚᱴᱟᱣ ᱠᱚᱲᱟ ᱛᱟᱞᱮ ᱱᱟᱦᱟᱜ᱾ ᱪᱟᱞᱟᱜ ᱠᱟᱱᱟᱞᱮ᱾ ᱪᱚᱞᱚ᱾ ᱱᱚᱜᱼᱚᱭ ᱟᱹᱰᱤ ᱢᱩᱥᱠᱤᱞ ᱜᱮ᱾ ᱵᱮᱥ ᱢᱮᱱᱟᱜᱼᱟ, ᱵᱟᱹᱲᱤᱡ ᱢᱮᱱᱟᱜᱼᱟ, ᱞᱟᱹᱭᱟᱵᱚᱱ᱾ ᱱᱚᱜᱼᱚᱭ ᱛᱮᱦᱮᱧ ᱦᱩᱭᱩᱜ ᱠᱟᱱᱟ ᱱᱚᱣᱟ ᱵᱳᱨᱟ ᱠᱮᱵᱷ, ᱵᱳᱨᱟ ᱴᱨᱤᱯ, ᱴᱨᱤᱯ ᱴᱩ ᱚᱱᱫᱷᱨᱚ ᱯᱨᱚᱫᱮᱥ, ᱵᱳᱨᱟ ᱠᱮᱵᱷᱥ᱾ ᱵᱳᱨᱟ ᱠᱮᱵᱷᱥ ᱫᱚ ᱵᱷᱟᱭᱟ ᱟᱨᱠᱩ ᱫᱚ ᱦᱮᱞᱮ, ᱱᱤᱛᱚᱜ ᱟᱨᱠᱩ ᱨᱮᱞᱮ ᱛᱟᱦᱮᱸ ᱫᱟᱲᱮᱭᱟᱜᱼᱟ ᱪᱮ ᱵᱟᱝ, ᱱᱚᱰᱮ ᱠᱚ ᱥᱮᱴᱮᱨ ᱟᱠᱟᱱᱟ ᱞᱮ ᱛᱟᱵᱚ ᱵᱚᱭᱦᱟ᱾ ᱱᱚᱰᱮ ᱜᱮᱞᱮ ᱜᱚᱴᱟ ᱜᱮ ᱱᱚᱜᱼᱚᱭ ᱛᱚ ᱚᱠᱟᱨᱮ ᱵᱟᱫᱲᱟ ᱠᱚ ᱨᱟᱜ ᱠᱮᱜᱼᱟ, ᱦᱟᱯᱮ ᱛᱚ ᱵᱟᱫᱲᱟᱧ ᱧᱮᱞ ᱧᱚᱜ ᱞᱮᱠᱚ ᱜᱮ᱾ ᱚᱠᱟ ᱥᱮᱨᱢᱟ ᱪᱮᱫ ᱞᱮᱠᱟ ᱱᱚᱜᱼᱚᱭ ᱛᱟᱵᱚ ᱧᱮᱞ ᱯᱮ ᱚᱠᱟ ᱞᱮᱠᱟ ᱢᱮᱱᱟᱜᱼᱟ᱾ ᱚᱠᱟ ᱞᱮᱠᱟ ᱢᱮᱱᱟᱜᱼᱟ ᱧᱮᱞᱮᱫᱼᱟ ᱯᱮ ᱱᱚᱜᱼᱚᱭ ᱛᱚᱨᱟ, ᱢᱟᱱᱮ ᱡᱟᱦᱟᱸ ᱛᱤᱱᱟᱹᱜ ᱜᱮᱢ ᱠᱚᱭᱚᱜᱟ ᱩᱱᱟᱹᱜ ᱜᱮ ᱱᱟᱯᱟᱭ ᱧᱮᱞᱚᱜᱼᱟ᱾ ᱚᱱᱮ ᱢᱮᱱ ᱜᱚᱫ ᱞᱮᱠᱟ ᱵᱟᱝ ᱫᱚ ᱥᱤᱨᱡᱚᱱᱤᱭᱟᱜ ᱥᱤᱨᱡᱚᱱ ᱜᱮ ᱱᱚᱝᱠᱟᱱ, ᱵᱟᱝ ᱫᱚ ᱚᱠᱚᱭ ᱦᱚᱲᱟᱜ ᱛᱤ ᱜᱮ ᱱᱩᱱᱟᱹᱜ ᱱᱚᱝᱠᱟᱱ, ᱡᱟᱦᱟᱸ ᱪᱮ ᱢᱟᱱᱮ ᱱᱚᱝᱠᱟ ᱪᱮᱦᱨᱟ ᱠᱚ ᱛᱮᱭᱟᱨ ᱟᱠᱟᱜᱼᱟ᱾ ᱱᱩᱱᱟᱹᱜ ᱱᱚᱝᱠᱟ ᱡᱟᱦᱟᱸ ᱪᱮ ᱢᱟᱱᱮ ᱚᱱᱮ ᱥᱮᱫᱟᱭ ᱨᱟᱡᱟ ᱠᱚᱣᱟᱜ ᱮᱢᱟᱱ ᱠᱚ ᱞᱟᱹᱲᱦᱟᱹᱭ ᱵᱮᱲᱟ ᱨᱮ ᱛᱤᱱᱟᱹᱜ ᱥᱚᱭᱱᱚ ᱱᱚᱰᱮ ᱠᱚ ᱩᱠᱩ ᱫᱟᱲᱮᱭᱟᱜ ᱛᱟᱦᱮᱱᱟ, ᱚᱱᱟ ᱨᱮᱱᱟᱜ ᱦᱤᱥᱟᱹᱵ ᱵᱟᱹᱱᱩᱜ᱾ ᱱᱚᱛᱮ ᱠᱷᱚᱱᱟᱜ ᱤᱧ ᱱᱟᱥᱮ ᱦᱚᱭᱛᱳ ᱧᱩᱛ ᱜᱚᱫᱚᱜᱼᱟ, ᱠᱤᱱᱛᱩ ᱚᱱᱮ ᱚᱱᱠᱟ ᱜᱩᱢᱯᱷᱟ ᱢᱟ ᱧᱩᱛ ᱜᱮᱭᱟ ᱛᱟᱦᱮᱸ ᱛᱟᱵᱚ, ᱜᱩᱢᱯᱷᱟ ᱢᱟ ᱧᱩᱛ ᱜᱮ ᱛᱟᱦᱮᱱᱟ, ᱟᱨ ᱵᱟᱝᱠᱷᱟᱱ ᱢᱟ ᱚᱱᱟ ᱢᱟ ᱜᱩᱢᱯᱷᱟ ᱢᱟ ᱵᱟᱠᱚ ᱢᱮᱛᱟᱜ ᱠᱟᱱᱟ᱾ ᱡᱟᱦᱟᱸ ᱡᱮ ᱧᱩᱛ ᱨᱮᱜᱮ ᱪᱮᱴᱨᱟ ᱠᱚ ᱛᱟᱦᱮᱱᱟ, ᱧᱩᱛ ᱨᱮᱜᱮ ᱛᱟᱹᱨᱩᱵ ᱠᱚ ᱛᱟᱦᱮᱱᱟ, ᱡᱟᱦᱟᱸ ᱛᱤᱱᱟᱹᱜ ᱜᱮ ᱵᱩᱨᱩ ᱨᱮ ᱩᱱᱠᱩ ᱠᱚ᱾ ᱢᱮᱱᱠᱷᱟᱱ ᱱᱚᱣᱟ ᱫᱚ ᱪᱮᱴᱨᱟ ᱦᱚᱸ ᱵᱟᱝ ᱠᱟᱱᱟ, ᱵᱟᱠᱷᱟᱱ ᱞᱟᱹᱭ ᱯᱮ ᱛᱟᱵᱚ, ᱱᱚᱝᱠᱟᱱ ᱜᱩᱢᱯᱷᱟ, ᱱᱚᱝᱠᱟ ᱡᱤᱱᱤᱥ ᱪᱮᱫ ᱪᱮᱴᱨᱟ ᱠᱚ ᱠᱚᱨᱟᱣ ᱫᱟᱲᱮᱭᱟᱜᱼᱟ ᱪᱮ ᱛᱟᱹᱨᱩᱵ ᱠᱚ ᱠᱚᱨᱟᱣ ᱠᱟᱜᱼᱟ ᱱᱚᱣᱟ? ᱚᱠᱚᱭ ᱠᱷᱚᱱᱟᱜ ᱛᱟᱵᱚᱱ ᱱᱚᱛᱮ ᱟᱱᱫᱷᱨᱚ ᱯᱨᱚᱫᱮᱥ ᱥᱮᱱ ᱨᱮᱠᱚ ᱛᱟᱦᱮᱱᱟ, ᱠᱳᱨᱟᱯᱩᱴ ᱨᱮᱠᱚ ᱛᱟᱦᱮᱱᱟ, ᱨᱟᱭᱜᱚᱰᱟ ᱨᱮᱠᱚ ᱛᱟᱦᱮᱱᱟ, ᱱᱩᱠᱩ ᱠᱚᱫᱚ ᱯᱨᱟᱭ ᱠᱚ ᱧᱮᱞ ᱟᱠᱟᱫ ᱜᱮᱭᱟ ᱱᱟᱜ ᱛᱟᱵᱚᱱ᱾ ᱱᱚᱰᱮᱱᱟᱜ ᱵᱟᱫ ᱡᱟᱦᱟᱸᱭ ᱠᱚ ᱟᱵᱚ ᱚᱱᱛᱮ ᱨᱮ ᱵᱟᱠᱚ ᱛᱟᱦᱮᱱ, ᱵᱟᱝ ᱛᱟᱦᱮᱱ ᱦᱚᱲ, ᱩᱱᱠᱩ ᱠᱚ ᱞᱟᱹᱜᱤᱫ ᱛᱮ ᱱᱟᱜ ᱱᱚᱣᱟ ᱵᱷᱤᱰᱤᱭᱳ ᱫᱚ, ᱩᱱᱠᱩ ᱠᱚ ᱞᱟᱹᱜᱤᱫ ᱛᱮᱜᱮ ᱱᱚᱣᱟ ᱵᱷᱤᱰᱤᱭᱳ ᱫᱚ᱾ ᱡᱟᱦᱟᱸᱭ ᱧᱮᱞᱟ, ᱜᱚᱴᱟ ᱜᱮ ᱛᱟᱞᱟᱨ ᱛᱟᱞᱟᱨ ᱱᱩᱠᱩ ᱛᱚᱨᱟ ᱩᱱᱠᱩ ᱯᱷᱳᱴᱳ ᱞᱟᱹᱜᱤᱫ ᱛᱮ ᱢᱮᱱᱟᱜ ᱟᱠᱟᱫ ᱠᱚᱜᱮᱭᱟ, ᱯᱷᱳᱴᱳᱭᱮᱫ ᱜᱮᱭᱟ ᱠᱚ᱾ ᱱᱚᱜᱼᱚᱭ ᱛᱚᱨᱟ ᱧᱮᱞ ᱯᱮ, ᱚᱠᱟ ᱞᱮᱠᱟ ᱛᱤᱱᱟᱹᱜ ᱮᱠᱥᱯᱞᱮᱱ ᱫᱟᱲᱮᱭᱟᱜᱼᱟ ᱚᱱᱟ ᱢᱟ, ᱢᱮᱱᱠᱷᱟᱱ ᱱᱟᱦᱟᱜ ᱛᱟᱵᱚ ᱱᱚᱣᱟ ᱢᱳᱵᱟᱭᱤᱞ ᱛᱮᱜᱮᱧ ᱠᱚᱨᱟᱣᱮᱫᱼᱟ, ᱡᱟᱦᱟᱸ ᱯᱚᱨᱮ ᱩᱱᱟᱹᱜ ᱦᱩᱭᱛᱚ ᱛᱤᱱᱟᱹᱜ ᱪᱮᱫ ᱞᱮᱠᱟ ᱧᱮᱞᱚᱜᱼᱟ᱾ ᱱᱚᱜᱼᱚᱭ ᱛᱚᱨᱟ ᱧᱮᱞ ᱯᱮ ᱛᱟᱵᱚ, ᱛᱟᱞᱟᱨᱮ ᱟᱨᱦᱚᱸ ᱢᱟᱱᱮ ᱥᱮᱫᱟᱭ ᱦᱚᱲ ᱠᱚᱦᱚᱸ ᱱᱤᱛᱚᱜ ᱟᱵᱚ ᱡᱟᱦᱟᱸ ᱛᱤᱱᱟᱹᱜ ᱥᱟᱭᱮᱱᱥ ᱮ ᱰᱮᱵᱷᱞᱚᱯ ᱟᱠᱟᱫᱼᱟ, ᱡᱟᱦᱟᱸ ᱛᱤᱱᱟᱹᱜ ᱜᱮ ᱵᱤᱜᱽᱜᱟᱱ ᱰᱮᱵᱷᱞᱚᱯ ᱟᱠᱟᱱ ᱡᱩᱜᱽ ᱨᱮᱦᱚᱸ ᱥᱮᱫᱟᱭᱟᱜ ᱴᱷᱮᱱ ᱫᱚ ᱱᱚᱜᱼᱚ ᱱᱚᱝᱠᱟ ᱦᱟᱨ ᱵᱚᱱ ᱢᱟᱱᱟᱣ ᱜᱮᱭᱟ᱾ ᱡᱮᱦᱮᱛᱩ ᱱᱤᱛᱚᱜ ᱫᱚ ᱢᱮᱥᱤᱱ ᱛᱮᱵᱚᱱ ᱛᱮᱭᱟᱨᱮᱜᱼᱟ, ᱠᱤᱱᱛᱩ ᱥᱮᱫᱟᱭ ᱫᱚ ᱢᱮᱥᱤᱱ ᱛᱟᱦᱮᱸᱭᱟ ᱪᱮ ᱪᱮᱫ ᱛᱟᱦᱮᱸᱭᱟ, ᱱᱤᱡᱮ ᱦᱚᱲ ᱜᱮᱠᱚ ᱞᱟᱜᱟᱣ ᱟᱠᱟᱱ ᱛᱟᱦᱮᱱᱟ᱾ ᱨᱟᱡᱟ ᱠᱚ ᱮᱢᱟᱱ ᱠᱚ ᱛᱤᱱᱟᱹᱜ ᱠᱚᱥᱴᱚ ᱛᱮ ᱦᱚᱲ ᱠᱚ ᱤᱭᱟᱹ ᱞᱮᱫ ᱠᱟᱱ ᱠᱷᱟᱱ, ᱱᱚᱣᱟ ᱡᱩᱫᱤ ᱦᱚᱲ ᱠᱚ ᱛᱮᱭᱟᱨ ᱟᱠᱟᱫᱼᱟ, ᱧᱮᱞ ᱯᱮ ᱛᱟᱵᱚᱱ, ᱱᱚᱣᱟ ᱛᱟᱞᱟᱨᱮ ᱢᱮᱱᱟᱜ ᱟᱠᱟᱫ ᱚᱱᱟ ᱡᱤᱱᱤᱥ, ᱱᱚᱣᱟ ᱡᱟᱦᱟᱸ ᱧᱮᱞᱚᱜ ᱠᱟᱱᱟ, ᱱᱚᱣᱟ ᱡᱤᱱᱤᱥ ᱵᱚᱱ ᱧᱮᱞ ᱞᱮᱠᱷᱟᱱ ᱢᱟ ᱡᱟᱦᱟᱸᱭ ᱜᱮᱵᱚᱱ ᱢᱮᱱᱟ, ᱱᱚᱣᱟ ᱫᱚ ᱯᱟᱞᱮ ᱛᱚ ᱥᱤᱨᱢᱤᱴ ᱛᱮ ᱛᱮᱭᱟᱨ ᱟᱠᱟᱱᱟ, ᱢᱮᱱᱠᱷᱟᱱ ᱱᱚᱣᱟ ᱫᱚ ᱥᱤᱨᱢᱤᱴ ᱫᱚ ᱵᱟᱝ, ᱧᱮᱞ ᱯᱮ ᱛᱟᱵᱚ, ᱫᱷᱤᱨᱤ ᱛᱮ ᱛᱮᱭᱟᱨᱟᱜ᱾ ᱚᱸᱰᱮ ᱛᱤᱱᱟᱹᱜ ᱥᱤᱨᱢᱤᱴ ᱛᱮᱭᱟᱜ ᱠᱷᱚᱱ ᱦᱚᱸ ᱟᱨᱦᱚᱸ ᱛᱤᱱᱟᱹᱜ ᱪᱮᱦᱨᱟ ᱢᱮᱱᱟᱜᱼᱟ ᱱᱤᱛᱚᱜᱟᱜ᱾ ᱮᱱᱠᱷᱟᱱ ᱱᱚᱜᱼᱚ ᱱᱟ ᱦᱩᱭᱩᱜ ᱠᱟᱱᱟ ᱵᱚᱨᱟ ᱠᱮᱵᱽ ᱨᱮᱱᱟᱜ ᱠᱷᱟᱥᱤᱭᱟᱛ, ᱡᱟᱦᱟᱸ ᱯᱚᱨᱮ ᱦᱚᱲ ᱠᱚ ᱦᱤᱡᱩᱜ ᱠᱟᱱᱟ, ᱢᱟᱱᱮ ᱧᱮᱧᱮᱞ ᱞᱟᱹᱜᱤᱫ ᱦᱚᱲ ᱠᱚ ᱞᱟᱭᱤᱱ ᱠᱚᱜᱼᱟ ᱠᱚ᱾ ᱢᱤᱫ ᱫᱷᱟᱣᱮᱢ ᱧᱮᱞ ᱟᱠᱟᱫ ᱠᱷᱟᱱ ᱟᱨᱦᱚᱸ ᱫᱚᱦᱲᱟ ᱜᱮ ᱦᱤᱡᱩᱜ ᱥᱟᱱᱟ ᱢᱮᱜᱮᱭᱟ ᱯᱟᱞᱮ, ᱢᱮᱱᱟ ᱦᱟᱯᱮ ᱟᱨᱦᱚᱸ ᱫᱚᱦᱲᱟᱧ ᱧᱮᱞ ᱟᱹᱜᱩ ᱧᱚᱜᱟ᱾ ᱮᱱᱠᱷᱟᱱ ᱦᱟᱞᱮ ᱩᱱᱤ ᱡᱚᱴᱟᱣ ᱱᱟᱦᱟᱜ ᱯᱟᱞᱮ ᱩᱱᱤ ᱢᱟ ᱥᱟᱱᱛᱟᱲ ᱢᱟᱭ ᱵᱟᱝ ᱠᱟᱱᱟ, ᱡᱟᱦᱟᱸ ᱯᱚᱨᱮ ᱥᱟᱱᱛᱟᱲ ᱛᱤᱧ ᱨᱚᱲ ᱠᱟᱱ ᱠᱷᱟᱱ ᱩᱱᱤ ᱱᱟᱦᱟᱜ ᱢᱮᱱᱮᱫ ᱜᱮᱭᱟ ᱱᱟᱦᱟᱜ, ᱢᱟᱱᱮ ᱪᱮᱫ ᱞᱮᱠᱟᱭ ᱜᱚᱲᱟ, ᱩᱱᱤ ᱢᱤᱛᱟᱹᱧ ᱠᱟᱱ ᱛᱟᱦᱮᱱᱟ ᱫᱮᱧ ᱵᱷᱤᱰᱤᱭᱳ ᱢᱮᱭᱟ, ᱢᱮᱱᱠᱷᱟᱱ ᱵᱟᱹᱧ ᱮᱢᱟᱫ ᱫᱮᱭᱟ᱾ ᱠᱤᱱᱛᱩ ᱱᱚᱜᱼᱚᱭ ᱱᱚᱝᱠᱟ ᱜᱚᱴᱟ ᱜᱮ ᱱᱚᱜᱼᱚᱭ ᱢᱩᱪᱟᱹᱫ ᱱᱟᱦᱟᱜ ᱤᱧ ᱥᱮᱴᱮᱨ ᱫᱟᱲᱮᱭᱟᱜ ᱠᱟᱱᱟ ᱪᱮ ᱵᱟᱝ, ᱛᱤᱱᱟᱹᱜ ᱡᱤᱞᱤᱧ ᱨᱮ ᱟᱨᱦᱚᱸ ᱢᱩᱪᱟᱹᱫ ᱢᱮᱱᱟᱜᱼᱟ ᱵᱟᱞᱮ ᱴᱷᱤᱠᱟᱹ ᱫᱟᱲᱮᱭᱟᱜ ᱠᱟᱱᱟ᱾ ᱢᱩᱪᱟᱹᱫ ᱚᱠᱟ ᱨᱮᱪᱚ ᱢᱮᱱᱟᱜ᱾ ସୁନ୍ଦରେ ତୃପ୍ତିର ଅବସାଦ ନାହିଁ, ଯେତେ ଦେଖୁଥିଲେ ନୂଆ ଦିଶୁଥାଇ। ᱪᱚᱨᱚᱠ ᱪᱤᱠᱟᱹᱲ, ᱡᱟᱦᱟᱸ ᱛᱤᱱᱟᱹᱜ ᱜᱮᱢ ᱧᱮᱞ, ᱛᱟᱹᱦᱩ ᱜᱮ ᱟᱨᱦᱚᱸ ᱪᱮᱦᱨᱟ ᱜᱮᱢ ᱧᱮᱞᱟ, ᱛᱟᱹᱦᱩ ᱜᱮ ᱧᱮᱧᱮᱞ ᱜᱮ ᱥᱟᱱᱟᱢᱟ᱾ ᱢᱟ ᱛᱟᱵᱚᱱ ᱱᱚᱰᱮ ᱧᱮᱞ ᱯᱮ ᱟᱨᱦᱚᱸ᱾ ᱢᱩᱪᱟᱹᱫ ᱮᱱᱟ ᱯᱟᱞᱮ ᱱᱚᱰᱮ ᱜᱮ᱾ ᱥᱚᱨᱞᱟ ᱱᱟ? ᱥᱚᱨᱤ ᱱᱮ, ᱪᱟᱞᱪᱤ᱾ ᱱᱚᱰᱮ ᱫᱚ ᱢᱩᱪᱟᱹᱫ ᱮᱱᱟ᱾ ᱦᱟᱯᱮ ᱢᱩᱪᱟᱹᱫ ᱠᱷᱚᱱᱟᱜ ᱛᱟᱵᱚ ᱢᱤᱫᱴᱤᱡ ᱧᱮᱞᱟᱵᱚᱱ᱾ ᱱᱚᱜᱼᱚᱭ ᱱᱚᱝᱠᱟ᱾ ᱱᱚᱛᱮ ᱨᱮᱫᱚ ᱧᱮᱞ ᱞᱟᱹᱜᱤᱫ ᱦᱮᱱᱟᱜ ᱛᱟᱵᱚᱱ ᱱᱚᱰᱮ ᱪᱮᱫ ᱢᱮᱱ ᱪᱮᱛᱟᱱ ᱥᱮᱱ ᱫᱚ ᱱᱚᱰᱮ ᱫᱚ ᱰᱤᱡᱟᱭᱤᱱ ᱜᱮ ᱱᱚᱰᱮ ᱠᱷᱚᱱᱟᱜ ᱯᱟᱹᱪᱷᱞᱟᱹ ᱠᱷᱚᱱᱟᱜ ᱚᱠᱟ ᱞᱮᱠᱟ ᱧᱮᱞᱚᱜ ᱠᱟᱱᱟ ᱧᱮᱞ ᱯᱮ ᱛᱟᱵᱚ᱾ ᱱᱚᱰᱮ ᱫᱚ ᱢᱩᱪᱟᱹᱫ ᱟᱠᱟᱱᱟ᱾ ᱢᱩᱪᱟᱹᱫ ᱨᱮ ᱪᱮᱫ ᱞᱮᱠᱟ? ᱱᱚᱰᱮ ᱡᱟᱦᱟᱸᱧ ᱥᱮᱴᱮᱨ ᱟᱠᱟᱱᱟᱹᱧ ᱛᱟᱦᱮᱸᱫ ᱛᱟᱵᱚᱱ, ᱱᱚᱣᱟ ᱫᱚ ᱢᱩᱪᱟᱹᱫ ᱠᱟᱱᱟ ᱵᱚᱭᱦᱟ, ᱢᱩᱪᱟᱹᱫ ᱮᱱᱟ ᱵᱩᱨᱩ ᱨᱮᱱᱟᱜ ᱜᱷᱚᱸᱜᱚᱨ, ᱵᱩᱨᱩ ᱜᱷᱚᱸᱜᱚᱨ ᱨᱮᱱᱟᱜ ᱢᱩᱪᱟᱹᱫ, ᱡᱟᱦᱟᱸ ᱪᱮ ᱢᱟᱱᱮ ᱟᱵᱚ ᱵᱚᱱ ᱧᱮᱞ ᱟᱠᱟᱫ ᱜᱮᱭᱟ, ᱢᱮᱱᱠᱷᱟᱱ ᱟᱵᱚ ᱥᱤᱢᱲᱤᱯᱟᱲ ᱵᱩᱨᱩ ᱵᱚᱱ ᱧᱮᱞ ᱜᱮᱭᱟ, ᱢᱮᱱᱠᱷᱟᱱ ᱥᱤᱢᱲᱤᱯᱟᱲ ᱵᱩᱨᱩ ᱢᱤᱫ ᱞᱮᱠᱟ ᱪᱮᱦᱨᱟ ᱛᱟᱭ ᱢᱮᱱᱟᱜᱼᱟ, ᱵᱚᱨᱟᱠ ᱨᱮᱱᱟᱜ ᱪᱮᱦᱨᱟ ᱛᱟᱭ ᱢᱤᱫ ᱞᱮᱠᱟ᱾ ᱵᱚᱞᱮ ᱚᱱᱟ ᱢᱤᱫ ᱡᱟᱦᱟᱸ ᱪᱮᱦᱨᱟ, ᱚᱠᱟ ᱦᱚᱸ ᱵᱟᱢ ᱢᱮᱱ ᱫᱟᱲᱮᱭᱟᱜᱼᱟ ᱚᱠᱟ ᱵᱟᱹᱲᱤᱡᱼᱟ, ᱚᱱᱟ ᱟᱵᱚ ᱥᱤᱢᱲᱤᱯᱟᱲ ᱵᱟᱹᱲᱤᱡᱼᱟ ᱪᱮ ᱱᱚᱣᱟ ᱵᱚᱨᱟᱠ ᱵᱟᱹᱲᱤᱡᱼᱟ, ᱢᱮᱱᱠᱷᱟᱱ ᱵᱟᱱᱟᱨ ᱨᱮᱱᱟᱜ ᱵᱚᱱ ᱧᱮᱞ ᱠᱮᱫ, ᱡᱟᱦᱟᱸᱭ ᱜᱮ ᱢᱮᱱᱟᱜ ᱟᱠᱟᱫ ᱵᱚ ᱥᱤᱢᱲᱤᱯᱟᱲ ᱥᱩᱨ ᱠᱚᱨᱮᱱ ᱡᱩᱫᱤ ᱵᱚᱱ ᱧᱮᱞ ᱟᱠᱟᱫ ᱠᱷᱟᱱ, ᱟᱯᱮ ᱦᱚᱸ ᱛᱟᱯᱮ ᱠᱚᱢᱮᱱᱴ ᱛᱮᱯᱮ ᱞᱟᱹᱭᱟ ᱛᱟᱵᱚ ᱪᱮᱫ ᱞᱮᱠᱟ ᱢᱮᱱᱟᱜᱼᱟ᱾ ᱢᱮᱱᱠᱷᱟᱱ ᱟᱹᱰᱤ ᱜᱮᱵᱚᱱ ᱧᱮᱞ ᱠᱮᱫ ᱜᱮᱭᱟ ᱵᱚᱱ ᱵᱚᱭᱦᱟ ᱠᱚ᱾ ᱮᱱᱠᱷᱟᱱ ᱢᱩᱪᱟᱹᱫ ᱮᱱᱟ᱾ ᱛᱟᱦᱞᱮ ᱢᱩᱪᱟᱹᱫ ᱨᱮ ᱱᱤᱱᱟᱹᱜ ᱜᱤᱧ ᱢᱮᱱᱟ, ᱡᱟᱦᱟᱸᱭ ᱠᱚᱵᱚᱱ ᱧᱮᱞᱮᱫ ᱛᱟᱵᱚᱱ ᱱᱚᱣᱟ ᱤᱧᱟᱹᱜ ᱵᱷᱤᱰᱤᱭᱳ, ᱟᱯᱮ ᱠᱚᱴᱷᱮᱱ ᱱᱮᱦᱚᱨ, ᱡᱮᱢᱚᱱ ᱡᱚᱛᱚ ᱜᱮᱵᱚᱱ ᱥᱟᱵᱥᱠᱨᱟᱭᱤᱵᱟ ᱢᱮᱱᱛᱮ ᱟᱯᱮ ᱴᱷᱮᱱ ᱤᱧᱟᱹᱜ ᱱᱮᱦᱚᱨ᱾ ᱥᱟᱵᱥᱠᱨᱟᱭᱤᱵ ᱫᱚ ᱱᱚᱣᱟ ᱵᱚᱞᱮ ᱢᱳᱴᱤᱵᱷᱮᱥᱚᱱ ᱞᱟᱹᱜᱤᱫ ᱛᱮ, ᱢᱳᱴᱤᱵᱷᱮᱥᱚᱱ ᱟᱯᱮ ᱴᱷᱮᱱ ᱠᱤᱪᱷᱩ ᱢᱳᱴᱤᱵᱷᱮᱥᱚᱱ ᱦᱤᱡᱩᱜ ᱢᱟ, ᱡᱮᱢᱚᱱ ᱱᱚᱝᱠᱟ ᱜᱮ ᱟᱨᱦᱚᱸ ᱵᱷᱤᱰᱤᱭᱳ ᱟᱹᱜᱩ ᱞᱟᱹᱜᱤᱫ ᱛᱮ᱾ ᱚᱱᱟ ᱞᱟᱹᱜᱤᱫ ᱢᱩᱪᱟᱹᱫ ᱮᱱᱟ᱾ ᱫᱮᱞᱟ ᱥᱟᱱᱟᱢ ᱠᱚ ᱱᱚᱣᱟ ᱵᱞᱚᱜ ᱨᱮ ᱱᱚᱣᱟ ᱵᱞᱚᱜ ᱠᱚᱴᱷᱮᱱ ᱠᱟᱱᱟ᱾ ᱥᱟᱱᱟᱢ ᱠᱚᱴᱷᱮᱱ ᱠᱷᱚᱱ ᱵᱤᱫᱟᱹᱭ ᱤᱫᱤᱭᱮᱫ ᱟᱹᱧ, ᱥᱟᱱᱟᱢ ᱠᱚᱴᱷᱮᱱ ᱡᱚᱦᱟᱨ᱾ ᱢᱟ ᱛᱚᱵᱮ᱾